ᱦᱟᱭ ᱯᱷᱨᱮᱱᱰ, ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱥᱮᱛᱟᱜ ᱡᱚᱦᱟᱨ᱾ ᱛᱮᱦᱮᱧ ᱫᱚ ᱵᱚᱞᱮ ᱱᱤᱛᱚᱜ ᱥᱮᱛᱟᱜ ᱠᱟᱱᱟ, ᱟᱫᱚ ᱥᱮᱛᱟᱜ ᱥᱮᱛᱟᱜ ᱪᱮᱫ ᱤᱧ ᱪᱤᱠᱟᱹᱭᱮᱫᱟ? ᱛᱮᱦᱮᱧ ᱫᱚ ᱚᱲᱟᱜ ᱥᱟᱯᱷᱟ, ᱢᱚᱛᱞᱚᱵ ᱦᱚᱞᱟ ᱱᱚᱜ ᱛᱷᱚᱲᱟᱧ ᱯᱚᱛᱟᱣ ᱠᱟᱫᱟ, ᱟᱫᱚ ᱵᱟᱝ ᱯᱩᱨᱟᱹᱣ ᱞᱮᱱ ᱛᱤᱧᱟᱹ, ᱟᱫᱚ ᱛᱮᱦᱮᱧ ᱤᱧ ᱯᱚᱛᱟᱣ ᱞᱟᱹᱜᱤᱫᱼᱟ᱾ ᱟᱨ ᱯᱮ ᱧᱮᱞ ᱫᱟᱲᱮᱭᱟᱜ ᱠᱟᱱᱟ, ᱞᱤᱞᱤ ᱞᱮᱵᱷᱟᱭᱫᱟ ᱱᱤᱛᱚᱜ ᱫᱚ᱾ ᱞᱟᱹᱭ ᱠᱟᱜ ᱯᱮᱭᱟᱞᱤᱧ ᱛᱷᱚᱨ, ᱢᱮᱞᱟ ᱛᱤᱭᱳᱜᱚᱜ ᱠᱟᱱ ᱛᱟᱞᱮᱭᱟ, ᱟᱫᱚ ᱚᱱᱟ ᱤᱭᱟᱹᱛᱮ ᱯᱚᱛᱟᱣ ᱦᱩᱭᱩᱜ ᱠᱟᱱᱟ ᱚᱲᱟᱜ ᱠᱚ ᱥᱟᱯᱷᱟ ᱧᱚᱜ ᱵᱚᱞᱮ ᱛᱷᱚᱲᱟ ᱜᱟᱱ᱾ ᱛᱷᱚᱲᱟ ᱦᱚᱸ ᱮᱱᱮᱡ ᱜᱮ ᱵᱟᱝ ᱟᱫᱟᱣ ᱠᱟᱱ ᱛᱤᱧᱟᱹ ᱚᱲᱟᱜ ᱥᱮᱫ᱾ ᱱᱚᱣᱟ ᱠᱚᱨᱮ ᱫᱚᱧ ᱯᱚᱛᱟᱣ ᱠᱮᱫᱟ᱾ ᱱᱚᱣᱟ ᱠᱚᱨᱮ ᱫᱚ ᱦᱟᱱᱮ ᱧᱮᱞ ᱯᱮ, ᱯᱚᱛᱟᱣ ᱠᱟᱫᱟᱭ᱾ ᱟᱹᱰᱤ ᱡᱩᱫᱟᱹ ᱧᱮᱞᱚᱜ ᱠᱟᱱᱟ᱾ ᱟᱹᱣᱨᱤᱧ ᱯᱩᱨᱟᱹᱣ ᱩᱛᱟᱹᱨᱟ ᱵᱚᱞᱮ᱾ ᱦᱮᱸ, ᱱᱚᱸᱰᱮ ᱫᱚ ᱥᱤᱛᱩᱝ ᱟᱠᱟᱫ ᱛᱮ ᱚᱱᱠᱟ ᱧᱮᱞᱚᱜ ᱠᱟᱱᱟ᱾ ᱱᱤᱭᱟᱹ ᱠᱚᱨᱮ ᱫᱚ ᱱᱚᱜᱼᱚᱭ ᱞᱮ ᱯᱚᱛᱟᱣ ᱠᱟᱫᱟ᱾ ᱦᱟᱱᱮ ᱦᱟᱱᱛᱮ ᱟᱹᱣᱨᱤ, ᱤᱱᱟᱹ ᱜᱟᱹᱰᱤ ᱧᱮᱞᱚᱜ ᱠᱟᱱᱟ, ᱦᱟᱱᱛᱮ ᱵᱟᱭ ᱯᱩᱨᱟᱹᱣ ᱠᱟᱫᱟ᱾ ᱯᱚᱛᱟᱣ ᱤᱧ ᱮᱦᱚᱵᱚᱜᱼᱟ᱾ ᱤᱱᱟᱹᱜ ᱜᱮ ᱞᱤᱞ ᱫᱚᱢ ᱞᱟᱜᱟᱣᱟ ᱦᱮᱱᱟ ᱨᱮᱫᱚ? ᱦᱮᱸ, ᱛᱤᱱ ᱵᱚᱨᱚᱥ᱾ ᱯᱚᱛᱟᱣ ᱤᱧ ᱤᱭᱟᱹᱛᱮ᱾ ᱚᱲᱟᱜ ᱥᱮᱫ ᱤᱧ ᱯᱚᱛᱟᱣᱟ᱾ ᱥᱟᱺᱰᱤ ᱧᱚᱜ ᱠᱟᱜ ᱞᱮᱜᱮ᱾ ᱱᱤᱭᱟᱹᱴᱟᱜ ᱯᱚᱨᱮᱧ ᱞᱟᱜᱟᱣ ᱠᱟᱛᱮ ᱱᱤᱭᱟᱹ ᱫᱚ ᱱᱚᱣᱟ ᱟᱲᱮ ᱦᱟᱸᱜ ᱤᱧ ᱯᱚᱛᱟᱣᱟ᱾ ᱟᱨᱟᱜ ᱦᱟᱥᱟ ᱠᱟᱱᱟ? ᱟᱭᱳ ᱜᱚ, ᱪᱮᱫ ᱞᱮᱠᱟ ᱰᱮᱜᱩ ᱦᱚᱸ? ᱯᱮ ᱧᱮᱞ ᱛᱤᱧ ᱠᱷᱟᱡ ᱪᱮᱫ ᱠᱟᱱ ᱛᱤᱧᱟ᱾ ᱟᱭᱳ ᱜᱚ, ᱨᱮᱭᱟᱲ ᱠᱟᱱᱟ᱾ ᱟᱹᱭᱩᱵ ᱨᱮᱧ ᱤᱭᱟᱹ ᱠᱟᱫᱟ, ᱞᱚᱦᱚᱫ ᱠᱟᱫᱟ᱾ ᱵᱟᱲᱟᱭ ᱜᱤᱭᱟᱹᱧ ᱵᱟᱝ ᱞᱚᱦᱚᱫᱚᱜᱼᱟ ᱩᱱᱟᱹᱜ ᱫᱚ᱾ ᱚᱱᱠᱟ ᱠᱷᱟᱡ ᱤᱧ ᱢᱟᱢᱟ ᱚᱲᱟᱜ ᱥᱮᱱᱟᱜ ᱦᱟᱥᱟ ᱜᱮ ᱞᱟ ᱟᱹᱜᱩ ᱠᱮᱫᱟᱢ᱾ ᱥᱟᱹᱨᱤᱱᱟ, ᱚᱱᱠᱟ ᱢᱟ ᱱᱚᱱᱛᱮ ᱤᱱᱟᱹᱜ ᱟᱨᱟᱜ ᱢᱮᱱᱟᱜ᱾ ᱟᱹᱜᱩ ᱰᱩᱵᱩᱡ ᱨᱮᱭᱟᱲ ᱠᱟᱱᱟ᱾ ᱞᱚᱞᱚ ᱫᱟᱜ ᱨᱮ ᱛᱩᱯᱩᱭ ᱛᱟᱢ, ᱞᱚᱞᱚ ᱫᱟᱜ ᱨᱮ᱾ ᱟᱪᱪᱷᱟᱧ ᱩᱫᱩᱜ ᱞᱟᱦᱟ ᱯᱮ ᱞᱟᱹᱜᱤᱫ ᱪᱮᱫ ᱞᱮᱠᱟᱧ ᱯᱚᱛᱟᱣ ᱫᱟ, ᱚᱸᱰᱮ ᱠᱷᱚᱡ ᱮᱦᱚᱵ ᱠᱟᱜ ᱞᱟᱹᱜᱤᱫ᱾ ᱞᱚᱞᱚ ᱫᱟᱜ ᱨᱮ᱾ ᱱᱚᱜᱼᱚᱭ ᱱᱤᱭᱟᱹ ᱠᱚᱨᱮ ᱯᱚᱛᱟᱣᱟ, ᱱᱚᱜᱼᱚᱭ ᱵᱷᱤᱛ, ᱱᱤᱭᱟᱹ ᱫᱚ ᱦᱟᱥᱟ ᱚᱲᱟᱜ ᱠᱟᱱ ᱛᱟᱞᱮᱭᱟ, ᱱᱚᱸᱰᱮ ᱫᱚ ᱫᱟᱠᱟ ᱵᱟᱲᱟᱭ ᱫᱟᱞᱮ᱾ ᱪᱮᱫ ᱞᱮᱠᱟ ᱧᱮᱞᱚᱜ ᱠᱟᱱᱟ? ᱟᱪᱪᱷᱟ, ᱱᱚᱜᱼᱚᱭ ᱵᱟᱝ ᱥᱟᱵᱚᱜ ᱠᱟᱱ᱾ ᱦᱟᱱᱮ ᱪᱚ, ᱢᱚᱡᱽ ᱜᱮ ᱧᱮᱞᱚᱜ ᱠᱟᱱ᱾ ᱟᱨ ᱞᱟᱹᱭᱟᱹᱧ ᱯᱮ ᱠᱚᱢᱮᱱᱴ ᱨᱮ ᱪᱮᱫ ᱞᱮᱠᱟᱧ ᱵᱟᱰᱟᱭ ᱠᱟᱱᱟ ᱥᱮ ᱵᱟᱝ᱾ ᱵᱟᱢ ᱵᱟᱲᱟᱭ ᱨᱮᱦᱚᱸ ᱟᱯᱱᱟᱨᱟᱜ ᱚᱲᱟᱜ ᱫᱚ ᱟᱯᱱᱟᱨ ᱛᱮᱜᱮ ᱥᱟᱯᱷᱟ ᱦᱩᱭᱩᱜᱼᱟ ᱛᱚ᱾ ᱛᱚ ᱥᱟᱯᱷᱟᱭ ᱛᱟᱢᱟ ᱮᱴᱟᱜ ᱦᱚᱲ ᱫᱚ᱾ ᱛᱷᱚᱲᱟ ᱟᱡ ᱜᱚᱜᱚᱣᱟᱜ ᱛᱟᱵᱤᱭᱚᱛ ᱠᱷᱟᱨᱟᱯ ᱧᱚᱜ ᱜᱮᱭᱟ, ᱢᱚᱡᱽ ᱵᱟᱭ ᱟᱹᱭᱠᱟᱹᱣ ᱫᱟ, ᱤᱱᱟᱹᱜ ᱛᱮ ᱵᱟᱭ ᱜᱚᱲᱚᱣᱟᱹᱧ ᱠᱟᱱᱟ᱾ ᱱᱤᱛᱚᱜ ᱫᱚ ᱢᱚᱡᱽ ᱫᱚ ᱵᱟᱭ ᱧᱮᱞᱚᱜᱼᱟ, ᱨᱚᱦᱚᱲ ᱠᱟᱛᱮ ᱢᱚᱡᱽ ᱫᱚ ᱧᱮᱞᱚᱜᱼᱟ᱾ ᱟᱨᱟᱜ ᱟᱜ ᱛᱮᱜᱮ ᱯᱚᱛᱟᱣ ᱢᱮ ᱱᱤᱛ ᱠᱷᱚᱡ ᱫᱚ᱾ ᱱᱤᱭᱟᱹ ᱟᱹᱰᱤ ᱫᱟᱜ ᱡᱟᱹᱥᱛᱤ ᱯᱷᱩᱴᱟᱹ ᱠᱮᱫᱟ ᱚᱱᱟᱛᱮ᱾ ᱥᱮ᱾ ᱟᱨ ᱡᱟᱹᱥᱛᱤ ᱫᱷᱟᱨᱟ ᱦᱟᱱᱛᱮ ᱠᱷᱚᱡ ᱜᱮ ᱫᱟᱜᱟ᱾ ᱟᱹᱰᱤ ᱢᱚᱡᱽ ᱮ ᱯᱚᱛᱟᱣ ᱫᱟ, ᱧᱮᱞᱮ ᱯᱮ᱾ ᱵᱟᱹᱧ ᱵᱟᱰᱟᱭᱟ ᱵᱟᱰᱟᱭ ᱫᱚ᱾ ᱟᱫᱚ ᱪᱮᱫ ᱦᱩᱭᱩᱜ ᱠᱟᱱᱟ? ᱟᱫᱚ ᱪᱮᱫ ᱦᱩᱭᱩᱜ ᱠᱟᱱᱟ ᱦᱟᱸᱜ? ᱚᱱᱠᱟ ᱛᱮᱜᱮ ᱛᱷᱚᱨ ᱚᱠᱚᱭ ᱞᱟᱹᱭ ᱢᱟ ᱛᱚ᱾ ᱯᱚᱛᱟᱣ ᱠᱟᱫᱟ ᱦᱟᱱᱟ ᱠᱚᱨᱮ ᱦᱚᱸ, ᱟᱫᱚ ᱪᱮᱫ ᱞᱮᱠᱟ ᱧᱮᱞᱚᱜ ᱠᱟᱱ ᱜᱮᱭᱟ᱾ ᱟᱹᱰᱤ ᱢᱚᱡᱽ ᱧᱮᱞᱚᱜ ᱠᱟᱱ ᱛᱟᱭᱟ ᱯᱷᱨᱮᱱᱰ᱾ ᱦᱟᱹᱱᱤ ᱱᱩᱭ ᱫᱚ ᱡᱤᱭᱮ ᱠᱟᱫᱟ ᱠᱩᱞᱤ ᱜᱮ᱾ ᱚᱠᱚᱭᱴᱟᱜ ᱡᱤᱭᱮ ᱠᱟᱫᱟ? ᱮᱜᱮᱭ! ᱮ ᱴᱟᱠᱞᱤ! ᱟᱭᱫᱟ ᱜᱮ ᱥᱚᱝᱠᱚᱭ ᱵᱟᱹᱦᱩ ᱜᱮ᱾ ᱚᱸᱰᱮ ᱨᱚᱲ ᱞᱮᱢ ᱥᱚᱝᱠᱚᱨ ᱵᱟᱹᱦᱩ ᱠᱟᱱ ᱠᱷᱟᱱ ᱫᱚ᱾ ᱢᱟᱢᱟ ᱵᱟᱹᱧ ᱛᱤᱭᱳᱜᱟ ᱱᱚᱰᱮ ᱫᱚ᱾ ᱚᱠᱚᱭ ᱜᱟᱹᱰᱤ ᱟᱹᱜᱩ ᱞᱮ᱾ ᱦᱟᱱᱮ ᱚᱱᱟ ᱠᱚᱨᱮ ᱫᱚᱞᱮ ᱯᱚᱛᱟᱣ ᱠᱮᱫᱟ, ᱦᱟᱱᱮ ᱧᱮᱞ ᱛᱟᱞᱮ ᱯᱮ᱾ ᱚᱱᱮ ᱚᱱᱠᱟᱱ ᱜᱮᱛᱟᱞᱮᱭᱟ ᱟᱞᱮᱭᱟᱜ ᱚᱲᱟᱜ ᱫᱚ᱾ ᱱᱚᱜᱼᱚᱭ᱾ ᱜᱟᱹᱰᱩ ᱨᱮ ᱫᱮᱡ ᱠᱟᱛᱮᱧ ᱯᱚᱛᱟᱣ ᱫᱟ᱾ ᱪᱮᱫᱟᱜ ᱵᱟᱹᱧ ᱛᱤᱭᱳᱜ ᱫᱟ, ᱯᱷᱮᱰ ᱜᱮ᱾ ᱦᱚᱞᱟᱱᱚᱜ ᱦᱮᱡ ᱠᱟᱱᱟᱭ ᱥᱳᱱᱩ ᱟᱨ ᱯᱟᱯᱟ ᱦᱚᱸ, ᱵᱟᱹᱧ ᱩᱫᱩᱜ ᱠᱟᱜ ᱯᱮᱭᱟ᱾ ᱟᱨ ᱪᱮᱫ ᱠᱚ ᱢᱮᱛᱟᱜᱼᱟ? ᱠᱚᱢᱮᱱᱴ ᱨᱮ ᱞᱟᱹᱭ ᱯᱮ ᱚᱠᱚᱭ ᱠᱚ ᱥᱳᱱᱩ ᱟᱡ ᱯᱟᱯᱟ ᱧᱮᱞ ᱥᱟᱱᱟᱭᱮᱫ ᱯᱮᱭᱟ᱾ ᱵᱟᱯᱮ ᱧᱮᱞ ᱠᱮᱫᱮ ᱠᱷᱟᱡ᱾ ᱵᱟᱯᱮ ᱧᱮᱞ ᱠᱮᱫᱮ᱾ ᱩᱱᱟᱹᱜ ᱫᱟᱭᱟ ᱞᱤᱧ ᱨᱚᱲ ᱫᱟ᱾ ᱫᱟᱭᱟᱜ ᱯᱮ ᱛᱷᱚᱲᱟ ᱫᱚ ᱮᱱᱛᱮᱫ᱾ ᱟᱯᱮ ᱞᱟᱹᱜᱤᱫ ᱜᱮ, ᱟᱯᱮ ᱜᱮᱞᱤᱧ ᱩᱫᱩᱜ ᱵᱟᱲᱟ ᱯᱮᱭᱟ᱾ ᱢᱚᱱᱮ ᱯᱮ ᱠᱩᱥᱤ ᱦᱚᱪᱚᱭ ᱛᱟᱹᱞᱤᱧ ᱠᱷᱟᱡ ᱫᱚ ᱪᱤᱠᱟ ᱩᱫᱩᱜ ᱦᱚᱸ ᱵᱟᱹᱞᱤᱧ ᱩᱫᱩᱜ ᱯᱮᱭᱟ᱾ ᱪᱮᱫ ᱠᱚᱞᱤᱧ ᱪᱤᱠᱟᱹᱭᱮᱫᱟ? ᱤᱧ ᱮᱱᱛᱮ ᱦᱚᱞᱟᱱᱚᱜ ᱤᱧ ᱯᱚᱛᱟᱣ ᱠᱮᱫᱟ, ᱵᱟᱹᱧ ᱩᱫᱩᱜ ᱟᱫ ᱯᱮᱭᱟ᱾ ᱚᱱᱠᱟ ᱫᱚᱧ ᱵᱟᱠᱚ ᱥᱟᱵᱥᱠᱨᱟᱭᱤᱵ ᱮᱫ ᱛᱤᱧᱟ, ᱵᱟᱠᱚ ᱥᱟᱯᱳᱨᱴ ᱟᱹᱧ ᱠᱟᱱᱟ᱾ ᱪᱮᱫ ᱟᱫᱚ ᱩᱫᱩᱜ ᱠᱟᱛᱮ ᱩᱱᱠᱩ ᱦᱚᱲ? ᱯᱩᱨᱟᱹ ᱵᱚᱞᱮ ᱨᱟᱸᱜᱟᱣ ᱠᱟᱱᱟ ᱱᱩᱭ ᱫᱚ᱾ ᱵᱟᱭ ᱨᱟᱸᱜᱟᱜ ᱠᱷᱟᱡ ᱫᱚ ᱮᱱᱛᱮᱫ᱾ ᱚᱱᱠᱟ ᱫᱚᱞᱮ ᱢᱮᱱᱫᱟ, ᱪᱤᱠᱟᱹ ᱜᱟᱱ ᱵᱟᱠᱚ, ᱚᱠᱚᱭ ᱫᱚ ᱜᱷᱟᱴᱟᱜ ᱠᱟᱱ ᱛᱟᱠᱚᱣᱟ᱾ ᱟᱞᱮ ᱚᱲᱟᱜ ᱫᱚ ᱚᱱᱮ ᱚᱱᱠᱟᱱ ᱜᱮᱭᱟ ᱯᱷᱨᱮᱱᱰ, ᱧᱮᱞ ᱠᱮᱫ ᱛᱟᱞᱮᱭᱟ ᱯᱮ᱾ ᱡᱳᱨᱤᱧ ᱦᱮᱡ ᱠᱟᱱᱟ ᱯᱷᱨᱮᱱᱰ, ᱮᱜᱮᱨ ᱠᱷᱟᱡ ᱫᱚ ᱮᱜᱮᱨᱤᱧ ᱯᱮ᱾ ᱫᱚ ᱵᱟᱹᱧ ᱛᱤᱭᱳᱜ ᱫᱟ, ᱮᱱᱛᱮᱫ ᱚᱸᱰᱮ ᱚᱱᱠᱟᱱ ᱡᱟᱭᱜᱟ ᱨᱮᱜᱮ ᱪᱩᱞᱦᱟᱹ ᱢᱮᱱᱟᱜᱼᱟ᱾ ᱵᱩᱰᱷᱤᱭᱮᱱᱟ ᱱᱮᱛᱟᱨ ᱫᱚ ᱡᱚᱛᱚ ᱡᱚᱨᱚᱣᱟᱜ ᱠᱟᱱᱟ᱾ ᱰᱤᱡᱟᱭᱤᱱ ᱠᱮᱫᱟᱭ ᱚᱸᱰᱮ ᱫᱚ᱾ ᱯᱮᱱᱴᱤᱝ ᱛᱤᱥᱮᱢ ᱯᱮᱱᱴᱤᱝᱟ ᱚᱱᱟ ᱵᱟᱦᱟ? ᱯᱮᱱᱴᱤᱝ ᱫᱚ ᱚᱠᱚᱭ ᱵᱟᱲᱟᱭ ᱯᱮᱱᱴᱤᱝ᱾ ᱯᱷᱨᱮᱱᱰ, ᱯᱚᱭᱥᱟ ᱵᱟᱹᱱᱩᱜ ᱛᱟᱭᱟ, ᱟᱹᱜᱩ ᱦᱚᱴᱚᱣᱟᱭ ᱯᱮ ᱯᱮᱱᱴᱤᱝ ᱦᱟᱛᱟᱣ ᱞᱟᱹᱜᱤᱫ᱾ ᱠᱟᱝᱜᱟᱞ ᱪᱟᱵᱟᱣ ᱠᱟᱱᱟᱞᱮ, ᱟᱠᱟᱞ ᱠᱟᱫᱟ ᱛᱚ ᱟᱞᱮ ᱫᱚ ᱱᱮᱥ ᱫᱚ᱾ ᱟᱹᱰᱤ ᱡᱟᱹᱥᱛᱤ ᱞᱮ, ᱟᱞᱮ ᱦᱚᱸᱞᱮ ᱟᱠᱟᱞ ᱪᱟᱵᱟᱭᱮᱱᱟ᱾ ᱱᱚᱜᱼᱚᱭ ᱱᱚᱸᱰᱮ ᱟᱨᱦᱚᱸ ᱪᱩᱱᱮ ᱞᱮᱣᱦᱟᱣ ᱠᱟᱫᱟ, ᱱᱤᱭᱟᱹ ᱫᱚ ᱦᱟᱱᱮ ᱦᱟᱱᱛᱮ ᱨᱮ ᱯᱚᱛᱟᱣᱟ᱾ ᱦᱟᱱᱮ ᱜᱟᱹᱰᱤ ᱧᱮᱞᱚᱜ ᱠᱟᱱ ᱦᱟᱹᱭ ᱚᱱᱛᱮ ᱨᱮ, ᱟᱨ ᱱᱤᱭᱟᱹ ᱵᱷᱤᱛᱨᱤ ᱚᱲᱟᱜ ᱥᱮᱫ ᱱᱚᱸᱰᱮ ᱫᱚ ᱯᱚᱛᱟᱣ ᱠᱟᱜ ᱜᱮᱭᱟ, ᱟᱫᱚ ᱥᱤᱛᱩᱝ ᱤᱭᱟᱹᱛᱮ ᱚᱱᱠᱟ ᱧᱮᱞᱚᱜ ᱠᱟᱱᱟ᱾ ᱵᱷᱤᱛᱨᱤ ᱚᱲᱟᱜ ᱫᱚ ᱟᱹᱣᱨᱤ ᱯᱚᱛᱟᱣᱟ᱾ ᱟᱨ ᱯᱷᱨᱮᱱᱰ, ᱱᱤᱛᱚᱜ ᱫᱚᱧ ᱯᱩᱨᱟᱹᱣ ᱠᱮᱫᱟ ᱚᱸᱰᱮ ᱫᱚ᱾ ᱱᱤᱛᱚᱜ ᱫᱚ ᱚᱲᱟᱜ ᱥᱮᱫ ᱤᱧ ᱯᱚᱛᱟᱣᱟ᱾ ᱪᱮᱫ ᱞᱮᱠᱟᱧ ᱤᱭᱟᱹ ᱠᱮᱫᱟ, ᱧᱮᱞ ᱯᱮ, ᱯᱚᱛᱟᱣ ᱠᱮᱫᱟ᱾ ᱦᱮᱞᱳ᱾ ᱦᱮᱸ, ᱪᱮᱫ ᱪᱤᱠᱟᱹ ᱫᱟᱯᱮ? ᱪᱮᱫ ᱪᱤᱠᱟᱹ ᱫᱟᱯᱮ? ᱤᱭᱟᱹ ᱯᱩᱨᱟᱹᱣ ᱠᱮᱫᱟ ᱦᱟᱸᱜ᱾ ᱠᱩᱢᱵᱽᱲᱩ ᱛᱟᱞᱮ, ᱦᱟᱱᱮ ᱠᱩᱢᱵᱽᱲᱩ ᱧᱮᱞᱮ ᱯᱮ, ᱠᱩᱢᱵᱽᱲᱩ᱾ ᱦᱟᱱᱮ ᱠᱩᱢᱵᱽᱲᱩ᱾ ᱜᱟᱹᱰᱤ ᱠᱩᱢᱵᱽᱲᱩᱭᱮᱫ ᱛᱟᱞᱮᱭᱟ ᱩᱱᱤ ᱫᱚ᱾ ᱯᱩᱨᱟᱹ ᱠᱤᱫᱟᱹᱧ ᱱᱤᱛᱚᱜ ᱫᱚ, ᱱᱚᱜᱼᱚᱭ ᱧᱮᱞ ᱛᱤᱧ ᱯᱮ᱾ ᱚᱱᱮ ᱚᱱᱟ ᱠᱚᱨᱮᱧ ᱯᱚᱛᱟᱣ ᱠᱮᱫᱟ ᱱᱩᱠᱩ᱾ ᱦᱮᱸ ᱯᱷᱨᱮᱱᱰ, ᱱᱤᱛᱚᱜ ᱫᱚᱧ ᱯᱚᱛᱟᱣ ᱯᱩᱨᱟᱹᱣ ᱠᱮᱫᱟ᱾ ᱥᱤᱛᱩᱝ ᱠᱟᱫᱟ, ᱚᱱᱠᱟᱧ ᱯᱚᱛᱟᱣ ᱠᱮᱫᱟ, ᱦᱟᱱᱮ ᱞᱟᱛᱟᱨ ᱠᱚᱧ ᱤᱭᱟᱹ ᱠᱮᱫᱟ᱾ ᱱᱤᱛᱚᱜ ᱫᱚᱧ ᱡᱚᱜ ᱥᱟᱯᱷᱟᱭᱟ, ᱜᱩᱨᱤᱡᱟᱹᱧ᱾ ᱚᱱᱠᱟ ᱦᱟᱱᱮ ᱦᱟᱱᱟ ᱥᱮᱫ ᱦᱚᱧ ᱯᱚᱛᱟᱣ ᱠᱮᱫᱟ ᱱᱚᱝᱠᱟ᱾ ᱱᱚᱸᱰᱮ ᱦᱚᱧ ᱯᱚᱛᱟᱣ ᱠᱮᱫᱟ, ᱱᱚᱣᱟ ᱠᱚᱨᱮ ᱜᱚᱴᱟᱧ ᱯᱚᱛᱟᱣ ᱠᱮᱫᱟ, ᱠᱷᱟᱹᱞᱤ ᱱᱤᱛᱚᱜ ᱫᱚ ᱞᱟᱛᱟᱨ ᱵᱟᱹᱠᱤ ᱠᱟᱱᱟ᱾ ᱞᱟᱛᱟᱨ ᱤᱧ ᱡᱚᱜ ᱥᱟᱯᱷᱟᱭᱟ, ᱱᱚᱝᱠᱟᱧ ᱯᱚᱛᱟᱣ ᱠᱮᱫᱟ᱾ ᱦᱟᱱᱛᱮ ᱫᱚ ᱵᱟᱹᱧ ᱯᱚᱛᱟᱣ ᱞᱮᱫᱟ, ᱚᱱᱛᱮ ᱫᱚ ᱤᱭᱟᱹ ᱢᱮᱱᱟᱜᱼᱟ, ᱵᱚᱞᱚ ᱛᱟᱵ ᱢᱮᱱᱟᱜᱼᱟ, ᱵᱟᱞᱮ ᱵᱚᱞᱚ ᱩᱰᱩᱝᱚᱜ ᱠᱟᱱᱟ᱾ ᱱᱮᱛᱟᱨ ᱫᱚ ᱥᱤᱧ ᱠᱟᱫᱟᱞᱮ, ᱚᱱᱟ ᱠᱟᱛᱮᱧ ᱯᱚᱛᱟᱣ ᱠᱮᱫᱟ᱾ ᱱᱤᱛᱚᱜ ᱫᱚᱧ ᱡᱚᱜ ᱞᱟᱹᱜᱤᱫ ᱪᱮ, ᱡᱚᱜ ᱥᱟᱯᱷᱟᱭᱟᱹᱧ, ᱜᱩᱨᱤᱡᱟᱹᱧ ᱱᱤᱛᱚᱜ ᱫᱚ᱾ ᱱᱤᱛᱚᱜ ᱫᱚᱧ ᱡᱚᱜ ᱥᱟᱯᱷᱟᱭᱟᱹᱧ ᱯᱷᱨᱮᱱᱰ᱾ ᱱᱤᱭᱟᱹ ᱠᱚᱨᱮ ᱠᱚᱧ ᱥᱟᱭᱤᱰ ᱠᱟᱛᱤᱧᱟ᱾ ᱯᱷᱨᱮᱱᱰ, ᱡᱚᱜ ᱥᱟᱯᱷᱟ ᱞᱟᱹᱜᱤᱫ ᱟᱨᱤᱧ ᱜᱩᱨᱤᱡᱟᱹᱧ ᱦᱟᱸᱜ, ᱟᱨᱤᱧ ᱩᱫᱩᱜ ᱯᱮᱭᱟ ᱪᱤᱠᱟᱹᱭᱮᱫᱟ᱾ ᱟᱨ ᱯᱷᱨᱮᱱᱰ, ᱱᱤᱛᱚᱜ ᱫᱚ ᱪᱩᱞᱦᱟᱹ ᱠᱚᱧ ᱥᱟᱯᱷᱟᱭᱮᱫ ᱛᱤᱧᱟᱹ ᱵᱚᱞᱮ᱾ ᱟᱨ ᱱᱤᱢᱟᱹ ᱠᱩᱲᱤ ᱫᱚ ᱱᱤᱛ ᱜᱮ ᱦᱤᱡᱩᱜ ᱠᱟᱱ ᱛᱟᱞᱮᱭᱟ ᱵᱟᱡᱟᱨ ᱠᱷᱚᱡ᱾ ᱟᱹᱱᱤ ᱱᱤᱛ ᱪᱟᱞᱟᱣ ᱞᱮᱱᱟ ᱮᱱᱟᱱ ᱨᱮ ᱛᱟᱲᱟᱢ ᱛᱮ ᱵᱟᱡᱟᱨ ᱛᱮ ᱪᱟᱞᱟᱣ, ᱪᱮᱫ ᱮ ᱦᱟᱛᱟᱣ ᱟᱹᱜᱩ ᱠᱟᱫᱟ ᱩᱫᱩᱜ ᱟᱯᱮᱭᱟᱭ᱾ ᱦᱮᱸ, ᱟᱨ ᱤᱧ ᱫᱚ ᱵᱚᱞᱮ ᱩᱱᱤ ᱟᱡ ᱫᱤᱫᱤ ᱠᱟᱹᱱᱟᱹᱧ ᱵᱚᱞᱮ᱾ ᱤᱧ ᱩᱫᱩᱜ ᱟᱯᱮ ᱠᱟᱱᱟ ᱪᱮᱫ ᱤᱧ ᱦᱟᱛᱟᱣ ᱟᱹᱜᱩ ᱠᱟᱫᱟ᱾ ᱧᱮᱞ ᱯᱮ ᱯᱷᱨᱮᱱᱰ, ᱪᱮᱫ ᱠᱟᱱ ᱛᱤᱧᱟᱹ᱾ ᱱᱚᱜᱼᱚᱭ ᱧᱮᱞ ᱛᱤᱧ ᱯᱮ᱾ ᱤᱧ ᱫᱚ ᱵᱟᱹᱧ ᱦᱚᱨᱚᱜ ᱞᱮᱜᱟ ᱦᱚᱪᱚ ᱟᱢᱟ᱾ ᱦᱮᱸ ᱵᱚᱞᱮ, ᱤᱧ ᱫᱚ ᱵᱚᱞᱮ ᱩᱱᱤ ᱟᱡ ᱫᱤᱫᱤ ᱠᱟᱹᱱᱟᱹᱧ ᱵᱚᱞᱮ, ᱟᱫᱚ ᱱᱩᱭ ᱫᱚ ᱵᱚᱞᱮ ᱛᱷᱩ ᱛᱮ ᱦᱟᱸᱜ ᱵᱚᱞᱮ᱾